ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱡᱚᱭᱚᱱᱛᱤ ᱢᱩᱨᱢᱩ ᱟᱨ ᱥᱟᱶᱛᱮᱱ ᱠᱚ᱾ ᱥᱮᱨᱮᱧ ᱨᱮᱫᱚ ᱠᱤᱱ ᱛᱟᱦᱮᱸ ᱞᱮᱱᱟ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱱᱟᱣᱟ ᱫᱤᱞᱞᱤ ᱨᱮ ᱥᱮᱱᱮᱴ ᱥᱚᱦᱮᱫ ᱡᱚᱱ ᱠᱚᱨᱤᱱ ᱟᱜ ᱟᱭᱩᱨ ᱛᱮᱱᱟᱜ ᱢᱟᱨᱠᱤᱱ ᱠᱚᱝᱜᱨᱮᱥ ᱫᱚᱞ ᱨᱮᱱ ᱢᱟᱲᱛᱮ ᱠᱚ ᱥᱟᱶᱛᱮ ᱧᱟᱯᱟᱢ ᱟᱠᱟᱱᱟ᱾ ᱫᱩᱯᱲᱩᱵ ᱨᱮ ᱢᱟᱨᱠᱤᱱ ᱠᱚᱝᱜᱨᱮᱥ ᱨᱮᱱ ᱢᱟᱲᱛᱮ ᱠᱚ ᱵᱷᱟᱨᱚᱛ ᱨᱮ ᱠᱳᱵᱷᱤᱰ-19 ᱢᱚᱠᱟᱵᱤᱞᱟᱹ ᱨᱮ ᱦᱟᱛᱟᱣ ᱟᱠᱟᱫ ᱯᱟᱹᱣᱲᱤ ᱠᱚ ᱥᱟᱨᱦᱟᱣ ᱟᱠᱟᱫᱟ᱾ ᱢᱟᱨᱟᱝ ᱢᱚᱱᱛᱨᱤ ᱫᱚᱭ ᱞᱟᱹᱭ ᱠᱟᱫᱟ, ᱱᱤᱭᱟᱹ ᱥᱚᱛᱟᱵᱫᱤ ᱨᱮ ᱡᱚᱛᱚᱢ ᱠᱷᱚᱱ ᱵᱚᱛᱚᱨᱟᱱᱟᱜ ᱚᱛᱤᱢᱟᱨᱤ ᱢᱚᱠᱟᱵᱤᱞᱟᱹ ᱨᱮ ᱫᱤᱥᱩᱣᱟᱹ ᱠᱚᱣᱟᱜ ᱥᱮᱱᱮᱞᱮᱫ ᱥᱟᱶᱛᱮ ᱱᱚᱣᱟ ᱫᱤᱥᱚᱢ ᱨᱮᱱᱟᱜ ᱫᱤᱥᱩᱣᱟᱹᱨᱤ ᱢᱩᱞᱞᱚᱵᱳᱫᱷ ᱱᱚᱣᱟ ᱨᱮ ᱜᱚᱲᱚᱭ ᱮᱢ ᱟᱠᱟᱫᱟ᱾ ᱵᱷᱟᱨᱚᱛ ᱡᱩᱫᱟᱹ ᱡᱩᱫᱟᱹ ᱯᱟᱦᱴᱟ ᱨᱮ ᱜᱚᱲᱚ ᱥᱚᱯᱚᱦᱚᱫ ᱠᱷᱟᱹᱛᱤᱨ ᱢᱟᱨᱠᱤᱱ ᱠᱚᱝᱜᱨᱮᱥ ᱟᱜ ᱜᱚᱲᱦᱚᱱ ᱟᱱᱟᱜ ᱮᱱᱮᱢ ᱮ ᱥᱟᱨᱦᱟᱣ ᱟᱠᱟᱫᱟ᱾ ᱫᱮᱨᱮᱵᱟᱱᱟᱨ ᱯᱟᱦᱴᱟ ᱨᱮᱭᱟᱜ ᱥᱟᱨᱛᱷᱚ, ᱮᱞᱟᱠᱟᱨᱤ ᱟᱨ ᱵᱟᱝ ᱡᱮᱜᱮᱛᱟᱹᱨᱤ ᱡᱩᱫᱟᱹ ᱡᱩᱫᱟᱹ ᱵᱤᱥᱚᱭ ᱞᱟᱹᱭᱛᱮ ᱢᱟᱨᱟᱝ ᱢᱚᱱᱛᱨᱤ ᱥᱟᱶᱛᱮ ᱢᱟᱲᱛᱮ ᱫᱚᱞ ᱠᱚ ᱜᱚᱲᱦᱚᱱ ᱟᱱᱟᱜ ᱠᱚ ᱜᱟᱞᱢᱟᱨᱟᱣ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱭ ᱠᱟᱱ ᱚᱛᱮ ᱢᱟᱦᱟ ᱟᱡᱟᱫᱤ ᱠᱟ ᱚᱢᱨᱤᱛ ᱢᱚᱦᱳᱛᱥᱚᱵ ᱞᱟᱥᱟᱲᱦᱮᱫ ᱛᱮ ᱟᱹᱫᱤᱢ ᱠᱚᱣᱟᱜ ᱜᱚᱨᱚᱵᱽ ᱢᱟᱦᱟ ᱢᱟᱱᱟᱣ ᱨᱮᱭᱟᱜ ᱟᱹᱭᱩᱨᱤᱭᱟᱹ ᱞᱮᱠᱟᱛᱮᱭ ᱛᱟᱦᱮᱱᱟ᱾ 15 ᱱᱚᱵᱷᱮᱢᱵᱚᱨ ᱫᱷᱟᱹᱨᱛᱤ ᱟᱵᱟ ᱵᱤᱨᱥᱟ ᱢᱩᱱᱰᱟᱹ ᱡᱟᱱᱟᱢ 100 ᱥᱮᱨᱢᱟ ᱯᱩᱨᱟᱹᱣ ᱞᱟᱥᱟᱲᱦᱮᱫ ᱛᱮ ᱥᱚᱨᱠᱟᱨ ᱫᱚ ᱡᱚᱱᱚᱡᱟᱛᱤ ᱜᱚᱨᱚᱵᱽ ᱟᱱᱟᱜ ᱢᱟᱦᱟ ᱢᱟᱱᱟᱣ ᱯᱟᱞᱟᱣ ᱨᱮᱭᱟᱜ ᱮ ᱜᱚᱴᱟᱣ ᱟᱠᱟᱫᱟ᱾ ᱵᱤᱨᱥᱟ ᱢᱩᱱᱰᱟᱹ ᱫᱚ ᱫᱤᱥᱚᱢ ᱡᱟᱠᱟᱛ ᱨᱮᱱ ᱟᱹᱫᱤᱵᱟᱹᱥᱤ ᱠᱚᱨᱮᱱ ᱪᱟᱸᱫᱚ ᱵᱚᱸᱜᱟ ᱢᱮᱱᱛᱮ ᱠᱚ ᱢᱟᱹᱱ ᱢᱟᱱᱚᱛᱟᱭᱟ᱾ ᱠᱮᱱᱫᱨᱤᱭᱚ ᱟᱹᱫᱤᱵᱟᱹᱥᱤ ᱵᱤᱥᱚᱭ ᱛᱮᱱᱤᱡ ᱢᱚᱱᱛᱨᱤ ᱚᱨᱡᱩᱱ ᱢᱩᱱᱰᱟᱭ ᱞᱟᱹᱭ ᱠᱟᱫᱟ, ᱮᱱᱦᱤᱞᱳᱜ ᱢᱟᱨᱟᱝ ᱢᱚᱱᱛᱨᱤ ᱫᱚ ᱯᱳᱭᱞᱳ ᱛᱮ ᱥᱚᱝᱥᱚᱫ ᱵᱷᱚᱵᱚᱱ ᱨᱮ ᱵᱤᱨᱥᱟ ᱢᱩᱱᱰᱟᱹ ᱢᱩᱴᱷᱟᱹᱱ ᱨᱮ ᱟᱸᱡᱽᱞᱮ ᱵᱟᱦᱟᱭ ᱥᱳᱯᱨᱳᱫᱟ᱾ ᱚᱱᱟ ᱛᱟᱭᱚᱢ ᱡᱷᱟᱲᱠᱷᱚᱸᱰ ᱨᱮᱭᱟᱜ ᱨᱟᱸᱪᱤ ᱨᱮ, ᱡᱟᱦᱟᱸ ᱨᱮ ᱵᱤᱨᱥᱟ ᱢᱩᱱᱰᱟᱹ ᱡᱮᱦᱮᱞ ᱨᱮᱠᱚ ᱫᱚᱦᱚ ᱞᱮᱫᱮ ᱚᱠᱛᱮ ᱡᱤᱣᱤ ᱪᱟᱞᱟᱣ ᱞᱮᱱ ᱛᱟᱭᱟ, ᱚᱸᱰᱮ ᱵᱷᱟᱨᱪᱩᱣᱟᱞᱤ ᱛᱮ ᱵᱤᱨᱥᱟ ᱢᱩᱱᱰᱟ ᱥᱟᱫᱷᱤᱱᱚᱛᱟ ᱥᱚᱝᱜᱨᱟᱢᱤ ᱡᱟᱫᱩᱜᱷᱚᱨ ᱮ ᱩᱰᱟᱹᱣ ᱥᱟᱹᱜᱩᱱᱟ᱾ ᱞᱟᱹᱭ ᱛᱚᱨᱟ ᱞᱮᱠ ᱠᱟᱱᱟ, ᱟᱹᱫᱤᱵᱟᱹᱥᱤ ᱜᱟᱸᱛᱟᱠ ᱨᱮᱱ ᱦᱚᱲ ᱠᱚᱣᱟᱜ ᱱᱟᱜᱟᱢ ᱟᱨ ᱞᱟᱠᱪᱟᱨ ᱩᱭᱦᱟᱹᱨ ᱫᱤᱥᱟᱹ ᱞᱟᱹᱜᱤᱫ ᱢᱤᱫ ᱦᱟᱯᱛᱟ ᱦᱟᱹᱵᱤᱡ ᱡᱩᱫᱟᱹ ᱡᱩᱫᱟᱹ ᱞᱮᱠᱟᱱ ᱟᱠᱷᱲᱟ ᱥᱟᱯᱲᱟᱣ ᱞᱮᱠᱟᱱᱟᱜ ᱮ ᱠᱩᱨᱩᱢᱩᱴᱩᱭᱮᱫᱟ ᱥᱚᱨᱠᱟᱨ᱾ ᱢᱟᱨᱟᱝ ᱢᱚᱱᱛᱨᱤ ᱫᱚ ᱢᱚᱫᱽᱫᱷᱚ ᱯᱨᱚᱫᱮᱥ ᱨᱮ ᱚᱢᱚᱨ ᱥᱚᱦᱤᱫ ᱵᱷᱚᱜᱚᱵᱟᱱ ᱵᱤᱨᱥᱟ ᱢᱩᱱᱰᱟᱣᱟᱜ ᱡᱟᱱᱟᱢ 100 ᱥᱮᱨᱢᱟ ᱞᱟᱥᱟᱲᱦᱮᱫ ᱛᱮ ᱢᱤᱫ ᱥᱟᱯᱲᱟᱣ ᱟᱠᱷᱲᱟ ᱨᱮ ᱥᱮᱞᱮᱫ ᱨᱮᱭᱟᱜ ᱠᱟᱛᱷᱟ ᱢᱮᱱᱟᱜᱼᱟ᱾ ᱨᱟᱥᱴᱨᱚᱯᱚᱛᱤ ᱢᱟᱱᱚᱛᱟᱱ ᱨᱟᱢᱱᱟᱛᱷ ᱠᱳᱵᱤᱱᱫ ᱛᱮᱦᱮᱧ ᱨᱟᱥᱴᱨᱚᱯᱚᱛᱤ ᱵᱷᱚᱵᱚᱱ ᱨᱮ 2021 ᱥᱟᱞᱮ ᱨᱮᱭᱟᱜ ᱡᱟᱹᱛᱤᱭᱟᱹᱨᱤ ᱠᱷᱮᱞᱳᱰ ᱥᱤᱨᱯᱟᱹᱭ ᱮᱢ ᱪᱟᱞ ᱟᱠᱟᱫᱟ᱾ ᱢᱮᱡᱚᱨ ᱫᱷᱮᱱᱪᱟᱸᱫᱽ ᱠᱷᱮᱞ ᱨᱚᱛᱱᱚ ᱥᱤᱨᱯᱟᱹ 12 ᱡᱚᱱᱟ ᱠᱷᱮᱞᱳᱰᱤᱭᱟᱹ ᱠᱚ ᱮᱢ ᱟᱠᱟᱫ ᱠᱚᱣᱟ᱾ ᱩᱱᱠᱩ ᱢᱩᱫᱽᱨᱮ ᱢᱮᱱᱟᱜ ᱠᱚᱣᱟ ᱮᱛᱷᱞᱤᱴ ᱱᱤᱨᱚᱡᱽ ᱪᱳᱯᱲᱟ, ᱠᱩᱥᱛᱤᱜᱤᱨ ᱨᱚᱵᱤ ᱠᱩᱢᱟᱨ, ᱦᱚᱠᱤ ᱠᱷᱮᱞᱳᱰᱤᱭᱟᱹ ᱥᱨᱤᱡᱮᱥ ᱟᱨ ᱢᱚᱱᱯᱨᱤᱛ ᱥᱤᱝ᱾ ᱯᱮᱨᱟ ᱯᱮᱰᱟᱞᱟᱨ ᱨᱮ ᱵᱷᱟᱵᱤᱱᱟ ᱯᱮᱴᱮᱞ, ᱯᱮᱨᱟ ᱛᱤᱨᱟᱱᱫᱟᱡᱽ ᱦᱚᱨᱵᱤᱱᱫᱚᱨ ᱥᱤᱝ ᱟᱨ 35 ᱡᱚᱱᱟ ᱠᱷᱮᱞᱳᱰᱤᱭᱟᱹ ᱠᱚ ᱧᱟᱢ ᱟᱠᱟᱫᱟ ᱚᱨᱡᱩᱱ ᱯᱩᱨᱚᱥᱠᱟᱨ᱾ ᱨᱟᱥᱴᱨᱚᱯᱚᱛᱤ ᱫᱚ ᱥᱚᱨᱮᱥ ᱠᱳᱪ ᱫᱨᱳᱱᱟᱪᱟᱨᱡᱚ ᱯᱩᱨᱚᱥᱠᱟᱨ ᱮ ᱮᱢ ᱪᱟᱞ ᱟᱠᱟᱫ ᱠᱚᱣᱟ᱾ ᱚᱱᱟ ᱪᱷᱟᱰᱟ ᱠᱷᱮᱞᱳᱰ ᱡᱚᱜᱚᱛ ᱨᱮ ᱮᱱᱮᱢ ᱠᱷᱟᱹᱛᱤᱨᱟᱜ ᱫᱷᱮᱭᱟᱱᱪᱟᱸᱫᱽ Award for Lifetime Achievement ᱥᱟᱶᱛᱮ ᱨᱟᱥᱴᱨᱤᱭᱚ ᱠᱷᱮᱞ ᱯᱨᱳᱛᱥᱟᱦᱚᱱ ᱥᱤᱨᱯᱟᱹ ᱦᱚᱸᱭ ᱮᱢ ᱪᱟᱞ ᱟᱠᱟᱫᱼᱟ᱾ ᱫᱤᱥᱚᱢ ᱨᱮ ᱫᱤᱱᱟᱹᱢ ᱠᱳᱨᱳᱱᱟ ᱪᱷᱟᱨᱟᱣ ᱛᱮᱦᱮᱧ ᱦᱚᱸ ᱟᱨᱦᱚᱸ ᱱᱟᱥᱮ ᱠᱚᱢᱟᱣ ᱠᱟᱛᱮ 11,850 ᱨᱮ ᱛᱤᱸᱜᱩ ᱟᱠᱟᱱᱟ᱾ ᱦᱚᱞᱟᱱᱟᱜ ᱱᱚᱣᱟ ᱞᱮᱠᱷᱟ ᱛᱟᱦᱮᱸ ᱠᱟᱱᱟ 12,516 ᱡᱚᱱᱟ᱾ 24 ᱜᱷᱚᱱᱴᱟ ᱨᱮᱠᱚ ᱪᱮᱴᱷᱟ ᱨᱩᱣᱟᱹᱲ ᱠᱟᱱᱟ 12,403 ᱡᱚᱱᱟ᱾ ᱠᱮᱱᱫᱨᱤᱭᱚ ᱦᱚᱲᱢᱚ ᱥᱟᱶᱟᱨ ᱨᱤᱯᱳᱨᱴ ᱞᱮᱠᱟᱛᱮ ᱛᱮᱦᱮᱧ ᱥᱮᱛᱟᱜ ᱚᱠᱛᱮ ᱛᱤᱠᱤᱪᱷᱟ ᱨᱮ ᱢᱮᱱᱟᱜ ᱠᱚᱣᱟ 36,308᱾ ᱯᱟᱨᱚᱢᱮᱱ 24 ᱜᱷᱚᱱᱴᱟ ᱨᱮᱠᱚ ᱜᱚᱡ ᱟᱠᱟᱱᱟ 555 ᱡᱚᱱᱟ᱾ ᱦᱚᱞᱟ ᱚᱱᱟ ᱞᱮᱠᱷᱟ ᱛᱟᱦᱮᱸ ᱠᱟᱱᱟ 501 ᱡᱚᱱᱟ᱾ ᱛᱮᱦᱮᱧ ᱥᱮᱛᱟᱜ 8 ᱵᱟᱡᱟᱜ ᱦᱟᱹᱵᱤᱡ 24 ᱜᱷᱚᱱᱴᱟ ᱨᱮ 58,42,000 ᱠᱷᱚᱱᱟᱜ ᱰᱷᱮᱨ ᱵᱷᱮᱠᱥᱤᱱ ᱰᱳᱡᱽ ᱮᱢ ᱦᱩᱭ ᱟᱠᱟᱱᱟ᱾ ᱫᱤᱥᱚᱢ ᱨᱮ ᱱᱮ ᱦᱟᱹᱵᱤᱡ ᱛᱮ 111 ᱠᱟᱨᱳᱲ 44 ᱞᱟᱠᱷ 41 ᱦᱟᱡᱟᱨ ᱠᱷᱚᱱᱟᱜ ᱰᱷᱮᱨ ᱵᱷᱮᱠᱥᱤᱱ ᱰᱳᱡᱽ ᱮᱢ ᱦᱩᱭ ᱟᱠᱟᱱᱟ᱾ ᱱᱚᱛᱮ ᱯᱚᱱᱚᱛ ᱨᱮ ᱫᱤᱱᱟᱹᱢ ᱠᱳᱨᱳᱱᱟ ᱪᱷᱟᱨᱟᱣ ᱱᱟᱥᱮ ᱫᱚ ᱵᱟᱹᱲᱛᱤ ᱟᱠᱟᱱᱟ᱾ ᱯᱚᱱᱚᱛ ᱦᱚᱲᱢᱚ ᱥᱟᱶᱟᱨ ᱰᱤᱯᱟᱨᱴ ᱦᱚᱞᱟᱱᱟᱜ ᱩᱪᱷᱟᱹᱱ ᱵᱩᱞᱮᱴᱤᱱ ᱞᱮᱠᱟᱛᱮ ᱯᱟᱨᱚᱢᱮᱱ 24 ᱜᱷᱚᱱᱴᱟ ᱨᱮ ᱱᱟᱣᱟ ᱜᱟᱨᱛᱮ ᱟᱡᱟᱨ ᱨᱮᱠᱚ ᱯᱟᱲᱟᱣ ᱟᱠᱟᱱᱟ 860᱾ ᱢᱟᱲᱟᱝ ᱦᱤᱞᱳᱜ ᱚᱱᱟ ᱞᱮᱠᱷᱟ ᱫᱚ ᱛᱟᱦᱮᱸ ᱠᱟᱱᱟ 854 ᱡᱚᱱᱟ᱾ ᱪᱮᱴᱷᱟ ᱨᱩᱣᱟᱹᱲ ᱟᱠᱟᱱᱟ ᱠᱚ 819 ᱡᱚᱱᱟ᱾ ᱱᱤᱭᱟᱹ ᱚᱠᱛᱮ ᱠᱚ ᱜᱚᱡ ᱟᱠᱟᱱᱟ 14 ᱡᱚᱱᱟ᱾ ᱯᱚᱱᱚᱛ ᱨᱮ ᱦᱚᱞᱟ ᱠᱳᱨᱳᱱᱟ ᱵᱷᱮᱠᱥᱤᱱ ᱨᱮᱭᱟᱜ ᱵᱟᱝ ᱨᱮᱦᱚᱸ 5 ᱞᱟᱠᱷ ᱰᱳᱡᱽ ᱮᱢ ᱦᱩᱭ ᱟᱠᱟᱱᱟ᱾ ᱡᱚᱛᱚᱢ ᱠᱚᱛᱮ ᱯᱚᱱᱚᱛ ᱨᱮ 8 ᱠᱟᱨᱳᱲ 37 ᱞᱟᱠᱷ 71 ᱦᱟᱡᱟᱨ ᱠᱷᱚᱱᱟᱜ ᱰᱷᱮᱨ ᱰᱳᱡᱽ ᱮᱢ ᱦᱩᱭ ᱟᱠᱟᱱᱟ ᱢᱮᱱᱛᱮ ᱦᱚᱲᱢᱚ ᱥᱟᱶᱟᱨ ᱰᱤᱯᱟᱨᱴ ᱯᱟᱦᱴᱟ ᱠᱷᱚᱱᱟᱜ ᱵᱟᱲᱟᱭ ᱧᱟᱢ ᱟᱠᱟᱱᱟ᱾ ᱠᱮᱱᱫᱨᱚ ᱫᱚ ᱱᱮ ᱦᱟᱹᱵᱤᱡ ᱛᱮ 123 ᱠᱟᱨᱳᱲ 19 ᱞᱟᱠᱷ ᱠᱷᱚᱱᱟᱜ ᱰᱷᱮᱨ ᱠᱳᱵᱷᱤᱰ ᱵᱷᱮᱠᱥᱤᱱ ᱨᱮᱭᱟᱜ ᱰᱳᱡᱽ ᱯᱚᱱᱚᱛ ᱟᱨ ᱠᱮᱱᱫᱨᱚ ᱥᱟᱥᱤᱛ ᱮᱞᱟᱠᱟ ᱵᱤᱱ ᱜᱚᱱᱚᱝ ᱛᱮ ᱥᱟᱨᱵᱷᱟᱨ ᱟᱠᱟᱫ ᱠᱚᱣᱟ ᱢᱮᱱᱛᱮ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱮ ᱞᱟᱹᱭ ᱟᱠᱟᱫᱟ᱾ ᱱᱚᱛᱮ ᱠᱟᱹᱣᱰᱤ ᱢᱚᱱᱛᱨᱚᱠᱟᱜ ᱟᱣᱛᱟᱨᱮ 8,453 ᱠᱟᱨᱳᱲ ᱠᱟᱹᱣᱰᱤ ᱦᱚᱲᱢᱚ ᱥᱟᱶᱟᱨ ᱢᱚᱱᱛᱨᱚᱠ ᱞᱟᱹᱜᱤᱫ ᱚᱱᱩᱢᱳᱫᱚᱱ ᱮ ᱮᱢ ᱟᱠᱟᱫᱟ᱾ 19 ᱜᱚᱴᱟᱝ ᱯᱚᱱᱚᱛ ᱨᱮᱭᱟᱜ ᱥᱟᱦᱟᱨ ᱱᱟᱜᱟᱨ ᱟᱨ ᱟᱛᱳ ᱚᱲᱟᱜ ᱨᱮᱭᱟᱜ ᱦᱚᱲᱢᱚ ᱥᱟᱶᱟᱨ ᱯᱚᱨᱤᱠᱟᱴᱷᱟᱢᱳ ᱛᱚᱨᱟᱣ ᱨᱟᱠᱟᱵ ᱫᱤᱥᱟᱹ ᱠᱟᱛᱮ ᱜᱮ ᱱᱚᱣᱟ ᱠᱟᱹᱣᱰᱤ ᱫᱚ ᱩᱰᱩᱠ ᱟᱠᱟᱱᱟ᱾ ᱠᱳᱞᱠᱟᱛᱟ ᱟᱨ ᱦᱟᱣᱲᱟ ᱯᱩᱨᱚ ᱱᱤᱜᱚᱢ ᱨᱮᱭᱟᱜ ᱵᱷᱳᱴ ᱨᱮᱭᱟᱜ ᱥᱟᱯᱲᱟᱣ ᱠᱟᱹᱢᱤᱦᱚᱨᱟ ᱛᱚᱡᱽᱵᱤᱡ ᱞᱟᱹᱜᱤᱫ ᱯᱚᱱᱚᱛ ᱵᱟᱪᱷᱚᱱ ᱠᱚᱢᱤᱥᱚᱱ ᱛᱮᱦᱮᱧ ᱯᱚᱱᱚᱛ ᱯᱨᱚᱥᱟᱥᱚᱱ ᱨᱮᱱ ᱪᱮᱛᱟᱱ ᱛᱷᱚᱠ ᱨᱮᱱ ᱚᱯᱷᱤᱥᱟᱨ ᱠᱚ ᱥᱟᱶᱛᱮ ᱫᱩᱲᱩᱵ ᱧᱟᱯᱟᱢ ᱞᱮᱱᱟ᱾ ᱯᱚᱱᱚᱛ ᱵᱟᱪᱷᱚᱱ ᱠᱚᱢᱤᱥᱚᱱᱟᱨ ᱥᱚᱣᱨᱚᱵᱷ ᱫᱟᱥ, ᱢᱩᱠᱷᱭᱟᱹ ᱥᱩᱛᱨᱮᱛ ᱮᱭᱤᱪ ᱠᱮ ᱫᱤᱵᱮᱫᱤ ᱟᱨ ᱥᱚᱨᱟᱥᱴᱨᱚ ᱥᱩᱛᱨᱮᱛ ᱵᱤ ᱯᱤ ᱜᱳᱯᱟᱞᱤᱠᱟ ᱮᱢᱟᱱ ᱫᱩᱯᱲᱩᱵ ᱨᱮᱠᱚ ᱥᱮᱞᱮᱫ ᱞᱮᱱᱟ᱾ ᱦᱚᱲᱢᱚ ᱥᱟᱶᱟᱨ ᱥᱩᱛᱨᱮᱛ ᱯᱚᱱᱚᱛ ᱯᱩᱞᱤᱥ ᱨᱮᱱ ᱢᱚᱦᱟᱱᱤᱨᱫᱮᱥᱚᱠ ᱦᱚᱸ ᱚᱱᱟ ᱫᱩᱯᱲᱩᱵ ᱨᱮ ᱥᱮᱞᱮᱫ ᱞᱮᱱᱟ᱾ ᱞᱟᱹᱭ ᱛᱚᱨᱟ ᱞᱮᱠ ᱠᱟᱱᱟ, 19 ᱰᱤᱥᱮᱢᱵᱚᱨ ᱠᱳᱞᱠᱟᱛᱟ ᱟᱨ ᱦᱟᱣᱲᱟ ᱯᱩᱨᱚᱥᱚᱵᱷᱟ ᱨᱮ ᱵᱷᱳᱴ ᱦᱩᱭᱩᱜ ᱨᱮᱱᱟᱜ ᱠᱟᱛᱷᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱟᱡᱟᱫᱤ ᱠᱟ ᱚᱢᱨᱤᱛ ᱢᱚᱦᱳᱛᱥᱚᱵ ᱤᱫᱤ ᱠᱟᱛᱮ ᱨᱩᱯᱟᱹᱞᱤ, ᱵᱷᱟᱨᱚᱛ ᱫᱤᱥᱚᱢ ᱨᱮᱭᱟᱜ ᱞᱟᱦᱟᱱᱛᱤ, ᱛᱮᱥᱟᱨ ᱦᱟᱹᱴᱤᱧ᱾ ᱥᱟᱞ ᱫᱚ 1961 ᱠᱷᱚᱱ 1968᱾ ᱚᱞ ᱟᱠᱟᱫᱟᱭ ᱯᱨᱚᱯᱷᱮᱥᱟᱨ ᱥᱤᱵ ᱴᱷᱟᱠᱩᱨ ᱦᱮᱢᱵᱽᱨᱚᱢ, ᱥᱟᱯᱲᱟᱣ ᱟᱠᱟᱫᱟᱭ ᱱᱟᱣᱢᱤ ᱥᱟᱱᱛᱤ ᱦᱮᱢᱵᱽᱨᱚᱢ᱾ 1961 ᱥᱟᱞ ᱯᱞᱟᱱᱤᱝ ᱠᱚᱢᱤᱥᱚᱱ ᱚᱯᱷ ᱤᱱᱰᱤᱭᱟ ᱦᱚᱛᱮᱛᱮ ᱵᱷᱟᱨᱚᱛ ᱫᱤᱥᱚᱢ ᱞᱟᱦᱟᱱᱛᱤ ᱞᱟᱹᱜᱤᱫ ᱛᱮᱥᱟᱨ ᱢᱮᱱᱮᱠ ᱛᱷᱟᱨᱰ ᱯᱚᱧᱪᱚᱵᱟᱨᱥᱤᱠᱤ ᱯᱚᱨᱤᱠᱚᱞᱯᱚᱱᱟ ᱦᱟᱛᱟᱣ ᱮᱱᱟ᱾ ᱟᱜᱟᱢ 5 ᱥᱮᱨᱢᱟ ᱢᱮᱱᱮᱠ 1961 ᱥᱟᱞ ᱠᱷᱚᱱ 1966 ᱥᱟᱞ ᱫᱷᱟᱹᱵᱤᱡ ᱵᱷᱟᱨᱚᱛ ᱫᱤᱥᱚᱢ ᱚᱠᱟ ᱞᱟᱦᱟᱱᱛᱤ ᱰᱟᱦᱟᱨ ᱛᱮ ᱛᱟᱲᱟᱢᱟ, ᱚᱱᱟ ᱨᱮᱱᱟᱜ ᱨᱩᱯᱨᱮᱠᱷᱟ ᱵᱮᱱᱟᱣ ᱮᱱᱟ᱾ ᱛᱮᱥᱟᱨ ᱯᱚᱧᱪᱚᱵᱟᱨᱥᱤᱠᱤ ᱯᱚᱨᱤᱠᱚᱞᱯᱚᱱᱟ ᱫᱚ ᱚᱨᱛᱷᱚᱱᱤᱛᱤᱵᱤᱫ ᱡᱚᱱ ᱥᱮᱱᱰᱤ ᱟᱨ ᱥᱩᱠᱷᱚᱢᱚᱭ ᱪᱚᱠᱨᱚᱵᱚᱨᱛᱤ ᱛᱟᱹᱠᱤᱱᱟᱜ ᱵᱮᱱᱟᱣ ᱟᱠᱟᱱ ᱢᱚᱰᱮᱞ ᱯᱟᱸᱡᱟ ᱠᱟᱛᱮ ᱛᱮᱭᱟᱨ ᱟᱠᱟᱱᱟ᱾ ᱯᱳᱭᱞᱳ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱫᱚ ᱪᱟᱥᱵᱟᱥ ᱞᱟᱦᱟᱱᱛᱤ, ᱢᱮᱱᱫᱚ ᱰᱮᱵᱷᱞᱚᱯᱢᱮᱱᱴ ᱚᱯᱷ ᱮᱜᱽᱨᱤᱠᱟᱞᱪᱟᱨ ᱪᱮᱛᱟᱱ ᱨᱮ ᱡᱳᱨ ᱮᱢ ᱞᱮᱱᱟ ᱟᱨ ᱫᱚᱥᱟᱨᱟᱜ ᱨᱮᱫᱚ ᱵᱤᱱᱤᱭᱳᱜᱽ ᱟᱨ ᱵᱤᱨᱤᱫ ᱛᱮᱭᱟᱨ ᱨᱟᱠᱟᱵ ᱨᱮ ᱠᱩᱨᱩᱢᱩᱴᱩ ᱞᱮᱱᱟ᱾ ᱚᱱᱠᱟᱜᱮ ᱛᱮᱥᱟᱨ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱦᱚᱸ ᱪᱟᱥᱵᱟᱥ ᱨᱮ ᱩᱛᱱᱟᱹᱣ, ᱵᱤᱥᱮᱥ ᱠᱟᱭᱛᱮ ᱜᱩᱦᱩᱢ ᱮᱢᱟᱱ ᱡᱚᱢ ᱟᱱᱟᱡ ᱨᱮᱱᱟᱜ ᱟᱨᱡᱟᱣ ᱵᱟᱹᱲᱛᱤ ᱞᱟᱹᱜᱤᱫ ᱡᱳᱨ ᱮᱢ ᱦᱩᱭ ᱮᱱᱟ᱾ ᱱᱚᱣᱟ ᱨᱮᱱᱟᱜ ᱢᱮᱱ ᱡᱚᱥ ᱫᱚ ᱛᱟᱦᱮᱸ ᱠᱟᱱᱟ ᱫᱤᱥᱚᱢ ᱦᱚᱲᱟᱜ ᱡᱚᱢ ᱟᱱᱟᱡ ᱫᱚ ᱵᱷᱟᱨᱚᱛ ᱫᱤᱥᱚᱢ ᱨᱮᱜᱮ ᱟᱨᱡᱟᱜ ᱢᱟ, ᱮᱴᱟᱜ ᱫᱤᱥᱚᱢ ᱠᱷᱚᱱ ᱵᱟᱝ ᱵᱟᱹᱱᱤᱡ ᱟᱹᱜᱩᱭ ᱦᱩᱭᱩᱜ ᱢᱟ᱾ ᱪᱟᱥᱵᱟᱥ ᱛᱮ ᱟᱨᱡᱟᱣ ᱟᱱᱟᱡ ᱨᱮᱱᱟᱜ ᱯᱚᱨᱤᱢᱟᱱ ᱥᱮᱨᱢᱟ ᱯᱤᱪᱷᱩ ᱥᱟᱭᱠᱟᱲᱟ 6 ᱦᱤᱸᱥ ᱰᱷᱮᱨᱚᱜ ᱢᱟ, ᱱᱚᱝᱠᱟ ᱦᱚᱸ ᱜᱚᱴᱟ ᱦᱩᱭ ᱮᱱᱟ᱾ ᱫᱤᱥᱚᱢ ᱦᱚᱲᱟᱜ ᱦᱚᱲᱢᱚ ᱫᱟᱲᱮ, ᱢᱮᱱᱫᱚ ᱢᱮᱱ ᱯᱟᱣᱟᱨ, ᱡᱟᱛᱮ ᱫᱤᱥᱚᱢ ᱞᱟᱦᱟᱱᱛᱤ ᱠᱟᱹᱢᱤ ᱨᱮ ᱞᱟᱜᱟᱜ ᱢᱟ, ᱫᱤᱥᱚᱢ ᱨᱮᱱᱟᱜ ᱥᱟᱱᱟᱢ ᱥᱩᱡᱳᱜᱽ ᱥᱩᱵᱤᱫᱷᱟ ᱡᱟᱛᱮ ᱡᱷᱚᱛᱚ ᱦᱚᱲ ᱥᱚᱢᱟᱱ ᱵᱷᱟᱵᱮ ᱠᱚ ᱧᱟᱢ ᱢᱟ, ᱠᱟᱹᱣᱰᱤ ᱫᱟᱲᱮ ᱫᱤᱥᱚᱢ ᱦᱚᱲ ᱴᱷᱮᱱ ᱥᱚᱢᱟᱱ ᱵᱷᱟᱵᱮ ᱦᱟᱹᱴᱤᱧᱚᱜ ᱢᱟ, ᱚᱱᱟ ᱵᱟᱵᱚᱛ ᱛᱮᱦᱚᱸ ᱵᱟᱹᱲᱛᱤ ᱠᱟᱭᱛᱮ ᱡᱳᱨ ᱮᱢ ᱦᱩᱭ ᱮᱱᱟ᱾ ᱫᱤᱥᱚᱢ ᱨᱮᱱᱟᱜ ᱥᱮᱨᱢᱟᱠᱤᱭᱟᱹ ᱤᱱᱠᱟᱢ, ᱢᱮᱱᱮᱠ ᱮᱱᱩᱣᱟᱞ ᱤᱠᱳᱱᱚᱢᱤᱠ ᱜᱨᱳᱛᱷ ᱨᱮᱴ, ᱥᱟᱭᱠᱟᱲᱟ 5.6 ᱦᱤᱸᱥ ᱦᱟᱢᱮᱴ ᱨᱮᱱᱟᱜ ᱡᱚᱥ ᱦᱚᱸ ᱫᱚᱦᱚᱭᱮᱱᱟ᱾ ᱚᱱᱟ ᱥᱟᱶ ᱥᱟᱶᱛᱮ ᱫᱤᱥᱚᱢ ᱨᱮ ᱱᱟᱣᱟ ᱱᱟᱣᱟ ᱵᱤᱨᱤᱫ, ᱡᱮᱢᱚᱱ steel, fuel and power, chemicals industries, machine ᱟᱨ ᱡᱚᱱᱛᱨᱚᱯᱟᱹᱛᱤ ᱵᱮᱱᱟᱣ ᱠᱟᱹᱨᱤᱜᱚᱞ ᱮᱢᱟᱱ ᱠᱚ ᱵᱮᱱᱟᱣ ᱨᱟᱠᱟᱵ ᱨᱮᱱᱟᱜ ᱦᱚᱸ ᱜᱚᱴᱟ ᱦᱩᱭ ᱮᱱᱟ᱾ ᱱᱚᱣᱟ ᱨᱮᱱᱟᱜ ᱡᱚᱥ ᱫᱚ ᱠᱟᱱᱟ ᱦᱟᱯᱮᱱ ᱫᱤᱱ ᱨᱮ ᱟᱨᱦᱚᱸ ᱵᱤᱨᱤᱫ ᱠᱚ ᱛᱮᱭᱟᱨ ᱨᱟᱠᱟᱵᱚᱜ ᱨᱮᱱᱟᱜ ᱯᱚᱨᱤᱠᱟᱴᱷᱟᱢᱳ ᱵᱮᱱᱟᱣ᱾ ᱛᱚᱵᱮ ᱯᱳᱭᱞᱳ ᱟᱨ ᱫᱚᱥᱟᱨ ᱯᱚᱧᱪᱚᱵᱟᱨᱥᱤᱠᱤ ᱯᱚᱨᱤᱠᱚᱞᱯᱚᱱᱟ ᱠᱚᱭᱚᱜ ᱨᱩᱣᱟᱹᱲ ᱠᱟᱛᱮ ᱧᱮᱞ ᱟᱠᱟᱱᱟ, ᱪᱟᱥ ᱟᱵᱟᱫ ᱛᱮ ᱛᱟᱭᱚᱢ ᱠᱷᱟᱹᱛᱤᱨ ᱵᱷᱟᱨᱚᱛ ᱫᱤᱥᱚᱢ ᱩᱱᱟᱹᱜ ᱵᱟᱝ ᱞᱟᱦᱟᱜ ᱠᱟᱱᱟ᱾ ᱚᱱᱟ ᱠᱷᱟᱹᱛᱤᱨ ᱛᱮᱥᱟᱨ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱫᱚ ᱵᱟᱹᱲᱛᱤ ᱠᱟᱭᱛᱮ ᱪᱟᱥ ᱟᱵᱟᱫ ᱩᱛᱱᱟᱹᱣ ᱠᱟᱹᱢᱤ ᱨᱮ ᱡᱳᱨ ᱮᱢ ᱮᱱᱟ᱾ ᱛᱮᱥᱟᱨ ᱯᱚᱧᱪᱚᱵᱟᱨᱥᱤᱠᱤ ᱯᱚᱨᱤᱠᱚᱞᱯᱚᱱᱟ ᱨᱮ ᱵᱟᱡᱮᱴ ᱫᱚ ᱫᱚᱦᱚᱭᱮᱱᱟ 11,600 ᱠᱳᱴᱤ ᱴᱟᱠᱟ᱾ ᱟᱹᱛᱩ ᱫᱤᱥᱚᱢ ᱨᱮᱱ ᱦᱚᱲ ᱪᱟᱥ ᱟᱵᱟᱫ ᱠᱟᱹᱢᱤ ᱨᱮ ᱞᱟᱜᱟᱣ ᱠᱟᱛᱮ ᱵᱟᱹᱲᱛᱤ ᱟᱨᱡᱟᱣ ᱨᱮᱱᱟᱜ ᱡᱚᱥ ᱫᱚᱦᱚᱭᱮᱱᱟ᱾ ᱚᱱᱟᱛᱮ ᱫᱟᱜ ᱯᱟᱴᱟᱱ ᱢᱮᱱᱮᱠ ᱤᱨᱤᱜᱮᱥᱚᱱ, ᱦᱟᱥᱟ ᱡᱚᱛᱚᱱ ᱢᱮᱱᱮᱠ ᱥᱚᱭᱮᱞ ᱠᱚᱱᱡᱟᱨᱵᱷᱮᱥᱚᱱ, ᱨᱚᱦᱚᱲ ᱦᱟᱥᱟ ᱨᱮ ᱪᱟᱥ ᱢᱮᱱᱫᱚ ᱰᱨᱟᱭ ᱯᱷᱟᱨᱢᱤᱝ, ᱫᱟᱨᱮ ᱨᱚᱦᱚᱭ, ᱟᱱᱟᱡ ᱨᱮᱱᱟᱜ ᱤᱛᱟᱹ ᱮᱢ, ᱠᱷᱚᱛ ᱵᱮᱱᱟᱣ ᱮᱢᱟᱱ ᱵᱤᱥᱚᱭ ᱠᱚᱨᱮ ᱦᱚᱸ ᱢᱮᱫ ᱞᱩᱛᱩᱨ ᱮᱢ ᱮᱱᱟ᱾ ᱪᱟᱥᱵᱟᱥ ᱛᱟᱞᱟᱛᱮ ᱟᱹᱛᱩ ᱦᱚᱲᱟᱜ ᱠᱟᱹᱣᱰᱤ ᱫᱟᱲᱮ ᱢᱮᱱᱮᱠ ᱤᱱᱠᱟᱢ ᱵᱟᱲᱦᱟᱣ ᱜᱮ ᱱᱚᱣᱟ ᱨᱮᱱᱟᱜ ᱢᱩᱞ ᱩᱫᱽᱫᱮᱥᱥᱚ ᱠᱟᱱᱟ᱾ ᱛᱚᱵᱮ ᱫᱤᱥᱚᱢ ᱦᱚᱲᱟᱜ ᱥᱮᱪᱮᱫ ᱟᱨ ᱡᱤᱭᱚᱱ ᱠᱷᱟᱸᱰᱟᱣ ᱨᱮᱱᱟᱜ ᱢᱟᱱ ᱵᱷᱟᱜᱮ ᱴᱷᱤᱠ ᱵᱟᱝ ᱛᱟᱦᱮᱱ ᱠᱷᱟᱱ ᱫᱤᱥᱚᱢ ᱞᱟᱦᱟᱱᱛᱤ ᱫᱚ ᱵᱟᱝ ᱜᱟᱱᱚᱜᱼᱟ᱾ ᱚᱱᱟ ᱠᱷᱟᱹᱛᱤᱨ ᱪᱟᱥ ᱟᱵᱟᱫ ᱟᱨ ᱵᱤᱨᱤᱫ ᱨᱮ ᱞᱟᱦᱟᱱᱛᱤ ᱥᱟᱶ ᱥᱟᱶᱛᱮ ᱥᱮᱪᱮᱫ ᱟᱨ ᱥᱟᱶᱛᱟ ᱟᱹᱨᱤ ᱪᱮᱛᱟᱱ ᱨᱮᱦᱚᱸ ᱵᱟᱹᱲᱛᱤ ᱠᱟᱭᱛᱮ ᱢᱮᱫ ᱞᱩᱛᱩᱨ ᱮᱢ ᱮᱱᱟ᱾ ᱥᱚᱢᱟᱡᱽ ᱞᱟᱦᱟᱱᱛᱤ ᱞᱟᱹᱜᱤᱫ ᱵᱮᱥ ᱠᱤᱪᱷᱩ ᱯᱚᱨᱤᱠᱚᱞᱯᱚᱱᱟ ᱠᱚ ᱦᱟᱛᱟᱣ ᱮᱱᱟ, ᱡᱮᱢᱚᱱ ᱥᱟᱬᱮᱥ ᱠᱷᱚᱸᱫᱽᱨᱚᱝ, technological education, family plan, training of craftsmen, ᱚᱲᱟᱜ ᱫᱩᱣᱟᱹᱨ ᱵᱮᱱᱟᱣ ᱟᱨ ᱥᱚᱦᱚᱨ ᱱᱟᱜᱟᱨ ᱛᱮᱭᱟᱨ ᱨᱟᱠᱟᱵ ᱮᱢᱟᱱ ᱠᱚ᱾ 1962 ᱥᱟᱞ ᱨᱮ ᱵᱷᱟᱨᱚᱛ ᱫᱤᱥᱚᱢ ᱨᱮ ᱛᱮᱥᱟᱨ ᱞᱳᱠᱥᱚᱵᱷᱟ ᱵᱟᱪᱷᱱᱟᱣ ᱦᱩᱭ ᱮᱱᱟ᱾ ᱯᱟᱹᱦᱤᱞᱟᱜ ᱵᱟᱱᱟᱨ ᱵᱟᱪᱷᱱᱟᱣ ᱞᱮᱠᱟᱜᱮ ᱱᱤᱭᱟᱹ ᱫᱷᱟᱣ ᱦᱚᱸ ᱵᱷᱟᱨᱚᱛᱤᱭᱚ ᱡᱟᱛᱤᱭᱚ ᱠᱚᱝᱜᱨᱮᱥ ᱥᱟᱭᱠᱟᱲᱟ 45 ᱦᱤᱸᱥ ᱪᱮᱛᱟᱱ ᱵᱷᱳᱴ ᱦᱟᱢᱮᱴ ᱠᱟᱛᱮ ᱮ ᱡᱤᱛᱠᱟᱹᱨ ᱮᱱᱟ᱾ ᱯᱚᱱᱰᱤᱛ ᱡᱚᱣᱟᱦᱚᱨᱞᱟᱞ ᱱᱮᱦᱨᱩ ᱟᱨᱦᱚᱸ ᱢᱟᱨᱟᱝ ᱢᱚᱱᱛᱨᱤ ᱞᱮᱠᱟᱛᱮ ᱟᱺᱜᱤᱵᱷᱟᱨᱮ ᱜᱚᱜ ᱠᱮᱫᱟ᱾ ᱛᱮᱥᱟᱨ ᱯᱚᱧᱪᱚᱵᱟᱨᱥᱤᱠᱤ ᱨᱮᱱᱟᱜ ᱢᱤᱫ ᱵᱚᱪᱷᱚᱨ ᱟᱹᱣᱨᱤ ᱛᱟᱵᱚᱜ ᱛᱮᱜᱮ ᱵᱷᱟᱨᱚᱛ ᱫᱤᱥᱚᱢ ᱨᱮᱱᱟᱜ ᱢᱚᱞᱚᱝ ᱨᱮ ᱱᱟᱱᱟ ᱦᱩᱱᱟᱹᱨ ᱫᱩᱠ ᱵᱷᱟᱨᱰᱩ ᱜᱩᱨᱞᱟᱹᱣ ᱦᱮᱡ ᱮᱱᱟ᱾ 1962 ᱥᱟᱞ ᱨᱮᱜᱮ ᱵᱷᱟᱨᱚᱛ ᱫᱤᱥᱚᱢ ᱨᱮᱱᱟᱜ ᱞᱟᱦᱟᱱᱛᱤ ᱨᱮ ᱢᱤᱫ ᱢᱟᱨᱟᱝ ᱮᱴᱠᱮᱴᱚᱬᱮ ᱥᱮᱴᱮᱨ ᱮᱱᱟ᱾ ᱵᱷᱟᱨᱚᱛ ᱫᱤᱥᱚᱢ ᱨᱮᱭᱟᱜ ᱥᱤᱢᱟᱹ ᱨᱮ ᱪᱤᱱ ᱫᱤᱥᱚᱢ ᱨᱮᱱ ᱡᱚᱡᱚᱢ ᱜᱤᱫᱤ ᱠᱚ ᱢᱟᱸᱰᱨᱟᱣ ᱮᱱᱟ᱾ ᱪᱤᱱ ᱥᱟᱶᱛᱮ ᱵᱷᱟᱨᱚᱛ ᱫᱤᱥᱚᱢ ᱨᱮᱱᱟᱜ ᱞᱟᱹᱲᱦᱟᱹᱭ ᱮᱦᱚᱵ ᱮᱱᱟ᱾ 1959 ᱥᱟᱞ ᱨᱮ ᱵᱷᱟᱨᱚᱛ ᱨᱮᱱ ᱢᱟᱨᱟᱝ ᱢᱚᱱᱛᱨᱤ ᱪᱤᱱ ᱫᱤᱥᱚᱢ ᱨᱮᱱ ᱢᱚᱱᱛᱨᱤ ᱥᱟᱶ ᱧᱟᱯᱟᱢ ᱠᱟᱛᱮ ᱮ ᱞᱟᱹᱭ ᱞᱮᱫᱟ, "ᱦᱤᱱᱫᱤ ᱪᱤᱱᱤ ᱵᱷᱟᱭ ᱵᱷᱟᱭ", ᱢᱮᱱᱮᱠ ᱵᱷᱟᱨᱚᱛ ᱫᱤᱥᱚᱢ ᱨᱮᱱ ᱦᱚᱲ ᱟᱨ ᱪᱤᱱ ᱫᱤᱥᱚᱢ ᱦᱚᱲ ᱫᱚ ᱵᱚᱭᱦᱟ ᱞᱮᱠᱟ᱾ ᱢᱮᱱᱠᱷᱟᱱ ᱪᱤᱱ ᱫᱤᱥᱚᱢ ᱫᱚ ᱚᱱᱟ ᱯᱟᱹᱛᱭᱟᱹᱣ ᱵᱟᱭ ᱫᱚᱦᱚ ᱫᱟᱲᱮᱭᱟᱫᱟ᱾ 1962 ᱥᱟᱞ ᱨᱮᱱᱟᱜ 20 ᱚᱠᱴᱳᱵᱚᱨ ᱦᱤᱞᱳᱜ ᱪᱟᱭᱱᱤᱡᱽ ᱯᱤᱯᱩᱞᱥ ᱞᱤᱵᱟᱨᱮᱥᱚᱱ ᱟᱨᱢᱤ ᱵᱷᱟᱨᱚᱛ ᱫᱤᱥᱚᱢ ᱨᱮᱱᱟᱜ ᱟᱥᱟᱢ ᱯᱚᱱᱚᱛ ᱨᱮ ᱢᱮᱱᱟᱜ ᱛᱷᱟᱜᱽᱞᱟ ᱵᱩᱨᱩ ᱮᱞᱟᱠᱟ ᱨᱮ, ᱱᱮᱛᱟᱨ ᱫᱚ ᱡᱟᱦᱟᱸ ᱚᱨᱩᱱᱟᱪᱚᱞ ᱯᱨᱚᱫᱮᱥ ᱨᱮ ᱢᱮᱱᱟᱜ, ᱚᱸᱰᱮ ᱞᱟᱹᱲᱦᱟᱹᱭ ᱠᱚ ᱮᱛᱚᱦᱚᱵ ᱠᱮᱫᱟ᱾ ᱪᱤᱱ ᱥᱟᱶᱛᱮ ᱵᱷᱟᱨᱚᱛ ᱫᱤᱥᱚᱢ ᱨᱮᱱᱟᱜ ᱞᱟᱹᱲᱦᱟᱹᱭ ᱫᱚ ᱯᱮ ᱡᱟᱭᱜᱟ ᱨᱮ ᱰᱷᱮᱨ ᱚᱨᱥᱚᱝ ᱯᱟᱲᱟᱣ ᱮᱱᱟ᱾ ᱞᱟᱫᱟᱠᱷ ᱨᱮᱱᱟᱜ ᱟᱠᱥᱟᱭ ᱪᱤᱱ ᱮᱞᱟᱠᱟ, ᱚᱨᱩᱱᱟᱪᱚᱞ ᱯᱨᱚᱫᱮᱥ ᱵᱚᱰᱟᱨ ᱟᱨ ᱯᱩᱵ ᱱᱟᱠᱷᱟ ᱨᱮ ᱢᱮᱱᱟᱜ ᱵᱷᱟᱨᱚᱛ ᱪᱤᱱ ᱵᱟᱨᱢᱟ ᱵᱚᱰᱟᱨ ᱨᱮ᱾ ᱵᱷᱟᱨᱚᱛ ᱫᱤᱥᱚᱢ ᱨᱮᱱ ᱟᱨᱢᱤ ᱦᱚᱲᱢᱚ ᱡᱤᱣᱤ ᱟᱞᱟᱭ ᱠᱟᱛᱮ ᱠᱚ ᱞᱟᱹᱲᱦᱟᱹᱭ ᱮᱱᱟ᱾ ᱮᱱᱛᱮ ᱨᱮᱦᱚᱸ ᱵᱷᱟᱨᱚᱛ ᱫᱤᱥᱚᱢ ᱫᱚ ᱪᱤᱱ ᱴᱷᱮᱱ ᱦᱟᱨ ᱢᱟᱱᱟᱣ ᱦᱩᱭᱮᱱ ᱛᱟᱭᱟ᱾ ᱢᱮᱱᱠᱷᱟᱱ ᱢᱚᱱᱮᱨᱮ ᱠᱩᱠᱞᱤ ᱫᱚ ᱦᱤᱡᱩᱜᱼᱟ, ᱵᱷᱟᱨᱚᱛ ᱫᱤᱥᱚᱢ ᱫᱚ ᱪᱮᱫᱟᱜ ᱪᱤᱱ ᱥᱟᱶ ᱞᱟᱹᱲᱦᱟᱹᱭ ᱨᱮ ᱦᱟᱨ ᱮ ᱢᱟᱱᱟᱣ ᱠᱮᱫᱟ? ᱵᱷᱟᱨᱚᱛ ᱫᱤᱥᱚᱢ ᱫᱚ ᱥᱩᱞᱩᱠ ᱱᱤᱨᱟᱹᱭ ᱨᱮ ᱛᱟᱦᱮᱱ ᱜᱮ ᱠᱩᱥᱤᱭᱟᱜᱼᱟ᱾ ᱚᱠᱟ ᱫᱤᱥᱚᱢ ᱥᱟᱞᱟᱜ ᱛᱟᱯᱟᱢ ᱫᱚ ᱵᱟᱭ ᱠᱷᱚᱡᱚᱜᱼᱟ᱾ 1962 ᱥᱟᱞ ᱨᱮ ᱪᱤᱱ ᱥᱟᱶ ᱞᱟᱹᱲᱦᱟᱹᱭ ᱢᱟᱲᱟᱝ ᱵᱷᱟᱨᱚᱛ ᱫᱚ ᱥᱟᱯᱲᱟᱣ ᱵᱟᱭ ᱛᱟᱦᱮᱸ ᱠᱟᱱᱟ᱾ ᱢᱮᱱᱠᱷᱟᱱ ᱪᱤᱱ ᱟᱨᱢᱤ ᱫᱚ ᱥᱟᱡᱟᱣ ᱥᱟᱯᱲᱟᱣ ᱠᱟᱛᱮ ᱞᱟᱹᱲᱦᱟᱹᱭ ᱞᱟᱹᱜᱤᱫ ᱠᱚ ᱯᱷᱮᱰ ᱮᱱᱟ᱾ ᱩᱱᱠᱩ ᱫᱚ ᱞᱮᱠᱷᱟ ᱨᱮᱦᱚᱸ ᱰᱷᱮᱨ ᱦᱚᱲ ᱠᱚ ᱛᱟᱦᱮᱸ ᱠᱟᱱᱟ᱾ ᱦᱟᱹᱛᱭᱟᱹᱨ ᱥᱟᱯᱟᱵ ᱠᱚᱦᱚᱸ ᱫᱟᱲᱮᱣᱟᱱ ᱜᱮ ᱛᱟᱦᱮᱸ ᱠᱟᱱ ᱛᱟᱠᱚᱣᱟ᱾ ᱞᱟᱹᱲᱦᱟᱹᱭ ᱫᱚ ᱦᱤᱢᱟᱞᱚᱭ ᱵᱩᱨᱩ ᱮᱞᱟᱠᱟ ᱨᱮ ᱦᱩᱭ ᱞᱮᱱᱟ, ᱡᱟᱦᱟᱸ ᱨᱮ ᱥᱟᱦᱮᱫ ᱞᱟᱹᱜᱤᱫ ᱦᱚᱭ ᱦᱚᱸ ᱠᱚᱢ ᱜᱮᱭᱟ, ᱵᱚᱨᱚᱯᱷ ᱨᱮ ᱨᱮᱭᱟᱲ ᱨᱟᱵᱟᱝ ᱰᱷᱮᱨ ᱜᱮᱭᱟ᱾ ᱚᱱᱟ ᱥᱟᱶᱛᱮ ᱵᱷᱟᱨᱚᱛ ᱫᱤᱥᱚᱢ ᱨᱮᱱ ᱟᱨᱢᱤ ᱴᱷᱮᱱ ᱫᱚ ᱱᱟᱣᱟ ᱱᱟᱣᱟ ᱥᱟᱯᱟᱵ ᱦᱚᱸ ᱵᱟᱝ ᱛᱟᱦᱮᱸ ᱠᱟᱱᱟ᱾ ᱢᱟᱨᱮ ᱥᱟᱯᱟᱵ ᱟᱛᱮ ᱜᱮ ᱪᱤᱱ ᱟᱨᱢᱤ ᱠᱚ ᱥᱟᱶ ᱥᱟᱢᱟᱝ ᱫᱟᱯᱨᱟᱢ ᱞᱮᱱᱟ᱾ ᱪᱤᱱ ᱥᱟᱶᱛᱮ ᱞᱟᱹᱲᱦᱟᱹᱭ ᱠᱷᱟᱹᱛᱤᱨ ᱵᱷᱟᱨᱚᱛ ᱨᱮᱱᱟᱜ ᱠᱟᱹᱣᱰᱤ ᱵᱮᱵᱚᱥᱛᱷᱟ ᱮᱠᱟᱞ ᱵᱷᱟᱸᱜᱚᱲ ᱮᱱᱟ᱾ ᱵᱷᱟᱨᱚᱛ ᱫᱤᱥᱚᱢ ᱩᱛᱱᱟᱹᱣ ᱞᱟᱹᱜᱤᱫ ᱡᱟᱦᱟᱸ ᱠᱟᱹᱣᱰᱤ ᱵᱟᱠᱷᱨᱟ ᱞᱮᱱᱟ, ᱚᱱᱟ ᱫᱚ ᱩᱛᱱᱟᱹᱣ ᱠᱟᱹᱢᱤ ᱵᱟᱹᱜᱤ ᱠᱟᱛᱮ ᱫᱩᱜ ᱫᱟᱨᱟᱢ ᱟᱨ ᱟᱨᱢᱤ ᱞᱟᱹᱜᱤᱫ ᱡᱟᱹᱥᱛᱤ ᱠᱟᱭᱛᱮ ᱠᱷᱚᱨᱚᱪ ᱮᱱᱟ᱾ ᱚᱱᱟᱛᱮ ᱫᱤᱥᱚᱢ ᱨᱮᱱᱟᱜ ᱞᱟᱦᱟᱱᱛᱤ ᱰᱟᱦᱟᱨ ᱫᱚ ᱠᱷᱟᱴᱚᱭᱮᱱᱟ᱾ ᱪᱤᱱ ᱥᱟᱶ ᱞᱟᱹᱲᱦᱟᱹᱭ ᱨᱮ ᱦᱟᱨᱟᱣ ᱠᱷᱟᱹᱛᱤᱨ ᱵᱷᱟᱨᱚᱛ ᱨᱮᱱ ᱫᱩᱜ ᱫᱟᱨᱟᱢ ᱢᱚᱱᱛᱨᱤ ᱵᱤ ᱠᱮ ᱠᱨᱤᱥᱱᱟ ᱢᱮᱱᱚᱱ ᱟᱡᱟᱜ ᱯᱚᱫ ᱠᱷᱚᱱ ᱤᱥᱛᱷᱚᱯᱷᱟᱭ ᱮᱢ ᱠᱮᱫᱟ᱾ ᱱᱚᱛᱮ ᱪᱤᱱ ᱵᱷᱟᱨᱚᱛ ᱥᱟᱶ ᱮ ᱵᱤᱥᱥᱟᱥᱜᱷᱟᱛᱚᱠᱚᱛᱟ ᱠᱮᱫ ᱠᱷᱟᱹᱛᱤᱨ ᱯᱚᱱᱰᱤᱛ ᱱᱮᱦᱨᱩᱣᱟᱜ ᱢᱚᱱᱮᱨᱮ ᱜᱟᱹᱦᱤᱨ ᱫᱩᱠ ᱵᱚᱞᱚᱭᱮᱱᱟ᱾ ᱢᱟᱨᱟᱝ ᱢᱚᱱᱛᱨᱤ ᱞᱮᱠᱟᱛᱮ ᱫᱤᱥᱚᱢ ᱦᱚᱲ ᱩᱱᱤ ᱜᱮᱠᱚ ᱫᱩᱥᱟᱹᱣ ᱤᱫᱤᱭᱮ ᱠᱟᱱᱟ᱾ ᱪᱤᱱ ᱥᱟᱶ ᱞᱟᱹᱲᱦᱟᱹᱭ ᱛᱟᱭᱚᱢ ᱠᱷᱚᱱ ᱜᱮ ᱢᱟᱨᱟᱝ ᱢᱚᱱᱛᱨᱤ ᱱᱮᱦᱨᱩᱣᱟᱜ ᱦᱚᱲᱢᱚ ᱫᱚ ᱵᱟᱹᱲᱤᱡ ᱤᱫᱤᱭᱮᱱ ᱛᱟᱭᱟ᱾ ᱥᱟᱞ 1964, 27 ᱢᱮ ᱦᱤᱞᱳᱜ ᱯᱚᱱᱰᱤᱛ ᱱᱮᱦᱨᱩᱣᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱛᱤᱠᱤᱱ 2 ᱵᱟᱡᱟ ᱚᱠᱛᱮ ᱞᱳᱠᱥᱚᱵᱷᱟ ᱨᱮ ᱩᱪᱷᱟᱹᱱ ᱮᱱᱟ, ᱢᱟᱨᱟᱝ ᱢᱚᱱᱛᱨᱤ ᱯᱚᱱᱰᱤᱛ ᱡᱚᱣᱦᱚᱨᱞᱟᱞ ᱱᱮᱦᱨᱩ ᱫᱚ ᱫᱷᱩᱲᱤ ᱫᱷᱟᱹᱨᱛᱤ ᱵᱟᱹᱜᱤᱭᱟᱫᱟ᱾ ᱱᱚᱣᱟ ᱠᱷᱚᱵᱚᱨ ᱟᱸᱡᱚᱢ ᱠᱟᱛᱮ ᱦᱚᱸ ᱫᱤᱥᱚᱢ ᱦᱚᱲᱟᱜ ᱢᱚᱱᱮ ᱨᱮ ᱫᱩᱠ ᱜᱮ ᱪᱟᱯᱮᱭᱮᱱᱟ, ᱡᱮᱢᱚᱱ ᱞᱟᱦᱟᱱᱛᱤ ᱨᱮᱱᱟᱜ ᱥᱟᱱᱟᱢ ᱢᱟᱨᱥᱟᱞ ᱤᱬᱤᱡ ᱜᱚᱫ ᱮᱱᱟ᱾ ᱫᱤᱥᱚᱢ ᱦᱚᱲᱟᱜ ᱵᱚᱦᱚᱜ ᱠᱷᱚᱱ ᱫᱟᱨᱮ ᱩᱢᱩᱞ ᱥᱟᱦᱟ ᱜᱚᱫ ᱮᱱᱟ᱾ ᱱᱮᱦᱨᱩ ᱛᱟᱭᱚᱢ ᱫᱤᱥᱚᱢ ᱨᱮᱱᱟᱜ ᱟᱺᱜᱤᱵᱷᱟᱨ ᱚᱠᱚᱭᱮ ᱜᱚᱜᱟ, ᱟᱹᱰᱤ ᱢᱟᱨᱟᱝ ᱠᱩᱠᱞᱤ ᱛᱤᱸᱜᱩᱭᱮᱱᱟ᱾ ᱛᱚᱵᱮ 27 ᱢᱮ ᱠᱷᱚᱱ 9 ᱡᱩᱱ ᱱᱤᱭᱟᱹ 13 ᱢᱟᱦᱟ ᱞᱟᱹᱜᱤᱫ ᱚᱱᱛᱚᱨᱵᱚᱨᱛᱤ ᱢᱟᱨᱟᱝ ᱢᱚᱱᱛᱨᱤ ᱞᱮᱠᱟᱛᱮ ᱟᱺᱜᱤᱵᱷᱟᱨᱮ ᱜᱚᱜ ᱠᱮᱫᱟ ᱜᱩᱞᱡᱟᱨᱤᱞᱟᱞ ᱱᱚᱱᱫ᱾ ᱤᱱᱟᱹ ᱛᱟᱭᱚᱢ ᱢᱟᱱᱚᱛᱟᱱ ᱞᱟᱞ ᱵᱟᱦᱟᱫᱩᱨ ᱥᱟᱥᱛᱨᱤ ᱢᱟᱨᱟᱝ ᱢᱚᱱᱛᱨᱤ ᱞᱮᱠᱟᱛᱮᱭ ᱵᱟᱦᱟᱞ ᱮᱱᱟ᱾ ᱢᱮᱱᱠᱷᱟᱱ ᱵᱷᱟᱨᱚᱛ ᱫᱤᱥᱚᱢ ᱪᱮᱛᱟᱱ ᱫᱩᱥᱢᱚᱱ ᱠᱚᱣᱟᱜ ᱵᱟᱹᱲᱤᱡ ᱱᱚᱡᱚᱨ ᱟᱨᱦᱚᱸ ᱯᱟᱲᱟᱣ ᱮᱱᱟ᱾ ᱪᱤᱱ ᱥᱟᱶ ᱞᱟᱹᱲᱦᱟᱹᱭ 3 ᱥᱮᱨᱢᱟ ᱛᱟᱭᱚᱢ ᱠᱷᱚᱱ ᱜᱮ ᱠᱟᱥᱢᱤᱨ ᱫᱚᱠᱷᱚᱞ ᱞᱟᱹᱜᱤᱫ ᱯᱟᱠᱤᱥᱛᱟᱱ ᱫᱚ ᱥᱮᱱᱟᱭ ᱠᱩᱞ ᱠᱮᱫ ᱠᱚᱣᱟ᱾ 1965 ᱥᱟᱞ ᱨᱮᱱᱟᱜ ᱮᱯᱨᱤᱞ ᱪᱟᱸᱫᱚ ᱯᱟᱠᱤᱥᱛᱟᱱ ᱥᱟᱶ ᱵᱷᱟᱨᱚᱛ ᱫᱤᱥᱚᱢ ᱨᱮᱱᱟᱜ ᱞᱟᱹᱲᱦᱟᱹᱭ ᱮᱦᱚᱵ ᱮᱱᱟ᱾ ᱛᱚᱵᱮ ᱱᱚᱣᱟ ᱞᱟᱹᱲᱦᱟᱹᱭ ᱨᱮᱫᱚ ᱵᱷᱟᱨᱚᱛ ᱫᱤᱥᱚᱢ ᱜᱮ ᱫᱟᱲᱮᱭᱮᱱᱟ᱾ ᱮᱱᱛᱮ ᱨᱮᱦᱚᱸ ᱞᱟᱹᱲᱦᱟᱹᱭ ᱠᱷᱟᱹᱛᱤᱨ ᱵᱟᱱᱟᱨ ᱫᱤᱥᱚᱢ ᱨᱮᱜᱮ ᱟᱭᱢᱟ ᱠᱷᱚᱭ ᱠᱷᱚᱛᱤ ᱦᱩᱭ ᱮᱱᱟ᱾ ᱥᱳᱵᱷᱤᱭᱮᱛ ᱤᱭᱩᱱᱤᱭᱚᱱ ᱟᱨ ᱢᱟᱨᱠᱤᱱ ᱡᱩᱠᱛᱚᱨᱟᱥᱴᱨᱚᱣᱟᱜ ᱜᱚᱲᱚ ᱥᱚᱯᱚᱦᱚᱫ ᱛᱮ ᱵᱷᱟᱨᱚᱛ ᱟᱨ ᱯᱟᱠᱤᱥᱛᱟᱱ ᱢᱩᱫᱽᱨᱮ ᱛᱟᱥᱠᱷᱟᱱᱫ ᱪᱩᱠᱛᱤ ᱛᱚᱯᱚᱞ ᱮᱱᱟ᱾ ᱚᱱᱟ ᱛᱟᱞᱟ ᱛᱮᱜᱮ ᱵᱟᱱᱟᱨ ᱫᱤᱥᱚᱢ ᱢᱩᱫᱽᱨᱮ ᱥᱤᱨᱡᱟᱹᱣ ᱞᱮᱱ ᱛᱟᱯᱟᱢ ᱫᱚ ᱛᱷᱤᱨ ᱮᱱᱟ᱾ ᱫᱤᱥᱚᱢ ᱨᱮᱭᱟᱜ ᱢᱚᱞᱚᱝ ᱜᱮ ᱯᱟᱞᱮ ᱫᱩᱥᱤ ᱜᱮᱭᱟ᱾ ᱵᱟᱨᱭᱟ ᱟᱰᱮᱯᱟᱥᱮ ᱫᱤᱥᱚᱢ ᱥᱟᱶ ᱞᱟᱹᱲᱦᱟᱹᱭ ᱠᱷᱟᱹᱛᱤᱨ ᱵᱷᱟᱨᱚᱛ ᱫᱤᱥᱚᱢ ᱫᱚ ᱱᱟᱪᱟᱨ ᱜᱚᱫ ᱮᱱᱟ᱾ ᱟᱵᱟᱨ 1965-66 ᱥᱟᱞ ᱨᱮ ᱥᱮᱨᱢᱟ ᱡᱟᱹᱲᱤ ᱦᱚᱸ ᱵᱟᱝ ᱦᱩᱭ ᱞᱮᱱᱟ᱾ ᱚᱱᱟ ᱠᱷᱟᱹᱛᱤᱨ ᱫᱤᱥᱚᱢ ᱨᱮ ᱟᱠᱟᱞ ᱢᱮᱱᱮ ᱠᱷᱚᱨᱟ ᱧᱮᱞ ᱮᱱᱟ᱾ ᱪᱟᱥ ᱟᱵᱟᱫ ᱛᱮ ᱞᱟᱦᱟ, ᱟᱱᱟᱡ ᱟᱨᱡᱟᱣ ᱛᱮ ᱠᱤᱥᱟᱹᱲᱚᱜ ᱨᱮᱭᱟᱜ ᱠᱩᱠᱢᱩ ᱫᱚ ᱟᱛᱨᱟ ᱦᱚᱨ ᱨᱮᱜᱮ ᱵᱷᱟᱸᱜᱚᱲ ᱮᱱᱟ᱾ ᱥᱮᱨᱢᱟ ᱫᱟᱜ ᱟᱠᱟᱞ ᱛᱮ ᱪᱟᱥᱵᱟᱥ ᱵᱟᱝ ᱦᱩᱭ ᱞᱮᱱᱛᱮ ᱡᱚᱢ ᱧᱩ ᱨᱮᱦᱚᱸ ᱟᱱᱟᱴ ᱥᱤᱨᱡᱟᱹᱣ ᱮᱱᱟ᱾ ᱱᱚᱛᱮ 1966 ᱥᱟᱞ ᱨᱮᱭᱟᱜ 11 ᱡᱟᱱᱩᱣᱟᱨᱤ ᱢᱟᱨᱟᱝ ᱢᱚᱱᱛᱨᱤ ᱞᱟᱞ ᱵᱟᱦᱟᱫᱩᱨ ᱥᱟᱥᱛᱨᱤ ᱟᱪᱠᱟ ᱜᱮ ᱵᱚᱸᱜᱟ ᱛᱟᱞᱟᱭᱮᱱᱟ᱾ ᱫᱤᱥᱚᱢ ᱦᱚᱲ ᱟᱹᱰᱤ ᱦᱟᱞᱮ ᱰᱟᱞᱮ ᱨᱮᱠᱚ ᱯᱟᱲᱟᱣ ᱮᱱᱟ᱾ 11 ᱡᱟᱱᱩᱣᱟᱨᱤ ᱠᱷᱚᱱ 24 ᱡᱟᱱᱩᱣᱟᱨᱤ 1966 ᱥᱟᱞ ᱜᱩᱞᱡᱟᱨᱤᱞᱟᱞ ᱱᱚᱱᱫ ᱟᱨᱦᱚᱸ ᱚᱱᱛᱚᱨᱵᱚᱨᱛᱤᱠᱟᱞᱤᱱ ᱢᱟᱨᱟᱝ ᱢᱚᱱᱛᱨᱤ ᱞᱮᱠᱟᱛᱮ ᱟᱸᱜᱤᱵᱷᱟᱨᱮ ᱜᱚᱜ ᱠᱮᱫᱟ᱾ ᱤᱱᱟᱹ ᱛᱟᱭᱚᱢ 24 ᱡᱟᱱᱩᱣᱟᱨᱤ 1966 ᱥᱟᱞ ᱨᱮ ᱵᱷᱟᱨᱚᱛ ᱫᱤᱥᱚᱢ ᱨᱮ ᱯᱳᱭᱞᱳ ᱛᱤᱨᱞᱟᱹ ᱢᱟᱨᱟᱝ ᱢᱚᱱᱛᱨᱤ ᱞᱮᱠᱟᱛᱮᱭ ᱵᱟᱦᱟᱞ ᱮᱱᱟ ᱢᱟᱱᱚᱛᱤᱭᱟᱹ ᱤᱱᱫᱨᱟ ᱜᱟᱱᱫᱷᱤ᱾ ᱛᱚᱵᱮ ᱛᱮᱥᱟᱨ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱫᱚ ᱪᱮᱫ ᱦᱚᱸ ᱡᱮ ᱵᱟᱝ ᱦᱟᱢᱮᱴ ᱟᱠᱟᱱᱟ, ᱚᱱᱟ ᱫᱚ ᱵᱟᱝ ᱢᱮᱱ ᱜᱟᱱᱚᱜᱼᱟ᱾ ᱱᱤᱭᱟᱹ ᱚᱠᱛᱚ ᱟᱭᱢᱟ ᱰᱮᱢ ᱠᱚ ᱵᱮᱱᱟᱣ ᱯᱩᱨᱟᱹᱣ ᱟᱠᱟᱱᱟ, ᱡᱮᱢᱚᱱ 1962 ᱥᱟᱞ ᱨᱮ ᱩᱛᱛᱚᱨ ᱯᱨᱚᱫᱮᱥ ᱨᱮ ᱨᱤᱦᱟᱱᱫ ᱰᱮᱢ, 1963 ᱥᱟᱞ ᱨᱮ ᱦᱤᱢᱟᱪᱚᱞ ᱯᱨᱚᱫᱮᱥ ᱨᱮ ᱵᱷᱟᱠᱷᱨᱟ ᱰᱮᱢ, 1964 ᱥᱟᱞ ᱨᱮ ᱢᱚᱦᱟᱨᱟᱥᱴᱨᱚ ᱨᱮ ᱠᱚᱭᱱᱟ ᱰᱮᱢ, 1966 ᱥᱟᱞ ᱨᱮ ᱠᱮᱨᱟᱞᱟ ᱯᱚᱱᱚᱛ ᱨᱮ ᱠᱟᱠᱠᱤ ᱰᱮᱢ ᱮᱢᱟᱱ ᱠᱚ᱾ ᱤᱱᱟᱹ ᱪᱷᱟᱲᱟ ᱥᱤᱢᱮᱱᱴ ᱟᱨ ᱠᱷᱚᱛ ᱮᱢᱟᱱ ᱠᱚ ᱛᱮᱭᱟᱨ ᱞᱟᱹᱜᱤᱫ ᱵᱤᱨᱤᱫ, ᱟᱛᱳ ᱫᱤᱥᱚᱢ ᱨᱮ ᱜᱤᱫᱽᱨᱟᱹ ᱠᱚ ᱞᱟᱹᱜᱤᱫ ᱵᱤᱨᱫᱟᱹᱜᱟᱲ ᱮᱢᱟᱱ ᱵᱮᱱᱟᱣ ᱮᱱᱟ᱾ ᱵᱷᱟᱨᱚᱛ ᱥᱚᱨᱠᱟᱨ ᱟᱨ ᱨᱤᱡᱟᱨᱵᱷ ᱵᱮᱝᱠ ᱚᱯᱷ ᱤᱱᱰᱤᱭᱟ ᱟᱜ ᱜᱚᱲᱚ ᱥᱚᱯᱚᱦᱚᱫ ᱛᱮᱜᱮ 963 ᱥᱟᱞ ᱨᱮ ᱛᱮᱭᱟᱨ ᱮᱱᱟ ᱤᱭᱩᱱᱤᱴ ᱴᱨᱟᱥᱴ ᱚᱯᱷ ᱤᱱᱰᱤᱭᱟ, ᱡᱟᱦᱟᱸ ᱫᱚ ᱢᱤᱭᱩᱪᱩᱭᱟᱞ ᱯᱷᱟᱱᱰ ᱵᱟᱠᱷᱨᱟ ᱛᱮᱭ ᱠᱟᱹᱢᱤᱭᱟ᱾ 1964 ᱥᱟᱞ ᱨᱮ ᱡᱷᱟᱲᱠᱷᱚᱸᱰ ᱨᱮᱭᱟᱜ ᱵᱳᱠᱟᱨᱳ ᱨᱮ ᱵᱮᱱᱟᱣ ᱮᱱᱟ ᱢᱮᱲᱦᱮᱫ ᱟᱨ ᱥᱴᱤᱞ ᱠᱟᱹᱨᱤᱜᱚᱞ᱾ ᱱᱟᱣᱟ ᱵᱤᱨᱤᱫ ᱛᱮᱭᱟᱨ ᱨᱟᱠᱟᱵ ᱨᱮ ᱠᱟᱹᱣᱰᱤ ᱜᱚᱲᱚ ᱮᱢ ᱥᱚᱯᱚᱦᱚᱫ ᱞᱟᱹᱜᱤᱫ ᱤᱱᱟᱹ ᱥᱮᱨᱢᱟ ᱜᱮ IDBI, ᱢᱮᱱᱮᱠ Industrial Development Bank of India ᱦᱚᱸ ᱛᱮᱭᱟᱨ ᱮᱱᱟ᱾ 1965 ᱥᱟᱞ ᱨᱮ ᱛᱮᱭᱟᱨ ᱮᱱᱟ ᱤᱱᱰᱤᱭᱟᱱ ᱯᱷᱩᱰ ᱠᱚᱨᱯᱳᱨᱮᱥᱚᱱ, IFC, ᱟᱨ ᱮᱜᱽᱨᱤᱠᱟᱞᱪᱟᱨᱟᱞ ᱯᱨᱟᱭᱥᱮᱥ ᱠᱚᱢᱤᱥᱚᱱ᱾ ᱛᱮᱥᱟᱨ ᱯᱚᱧᱪᱚᱵᱟᱨᱥᱤᱠᱤ ᱯᱚᱨᱤᱠᱚᱞᱯᱚᱱᱟ ᱫᱟᱨᱟᱭ ᱛᱮᱜᱮ ᱯᱚᱧᱪᱟᱭᱮᱛ ᱵᱟᱪᱷᱱᱟᱣ ᱦᱚᱸ ᱮᱛᱚᱦᱚᱵ ᱮᱱᱟ᱾ ᱟᱞᱟᱜᱽ ᱟᱞᱟᱜᱽ ᱯᱚᱱᱚᱛ ᱨᱮ ᱵᱤᱡᱽᱞᱤ ᱢᱟᱨᱥᱟᱞ ᱯᱟᱥᱱᱟᱣ ᱞᱟᱹᱜᱤᱫ ᱵᱤᱡᱽᱞᱤ ᱵᱳᱨᱰ, ᱥᱤᱠᱷᱱᱟᱹᱛ ᱯᱟᱥᱱᱟᱣ ᱞᱟᱹᱜᱤᱫ ᱥᱤᱠᱷᱱᱟᱹᱛ ᱵᱳᱨᱰ, ᱥᱟᱜᱟᱲᱚᱢ ᱵᱮᱵᱚᱥᱛᱟ ᱩᱛᱱᱟᱹᱣ ᱞᱟᱹᱜᱤᱫ ᱥᱚᱲᱚᱠ ᱯᱚᱨᱤᱵᱚᱦᱚᱱ ᱵᱳᱨᱰ ᱮᱢᱟᱱ ᱠᱚ ᱛᱮᱭᱟᱨ ᱮᱱᱟ᱾ ᱱᱚᱛᱮ ᱟᱠᱟᱞ, ᱚᱱᱛᱮ ᱵᱟᱨᱭᱟ ᱫᱤᱥᱚᱢ ᱥᱟᱶ ᱞᱟᱹᱲᱦᱟᱹᱭ᱾ ᱚᱱᱟ ᱠᱷᱟᱹᱛᱤᱨ ᱛᱮ ᱵᱷᱟᱨᱚᱛ ᱫᱤᱥᱚᱢ ᱨᱮᱱᱟᱜ ᱠᱟᱹᱣᱰᱤ ᱨᱮᱱᱟᱜ ᱜᱚᱱᱚᱝ ᱮᱴᱟᱜ ᱫᱤᱥᱚᱢ ᱨᱮᱱᱟᱜ ᱠᱟᱹᱣᱰᱤ ᱜᱚᱱᱚᱝ ᱠᱷᱚᱱ ᱦᱚᱸ ᱧᱩᱨ ᱮᱱᱟ᱾ ᱚᱱᱟ ᱥᱟᱶᱛᱮ ᱢᱩᱫᱽᱨᱟᱹᱥᱯᱷᱤᱛᱤ ᱞᱮᱠᱟᱱ ᱯᱚᱨᱤᱥᱛᱷᱤᱛᱤ ᱦᱚᱸ ᱧᱮᱞ ᱮᱱᱟ᱾ ᱤᱠᱳᱱᱚᱢᱤᱠ ᱜᱨᱳᱛᱷ ᱨᱮᱴ ᱨᱮᱱᱟᱜ ᱡᱟᱦᱟᱸ ᱡᱚᱥ ᱫᱚᱦᱚ ᱦᱩᱭ ᱞᱮᱱᱟ 5.6%, ᱚᱱᱟ ᱦᱚᱸ ᱵᱟᱝ ᱦᱟᱢᱮᱴ ᱞᱮᱱᱟ᱾ ᱛᱮᱥᱟᱨ ᱯᱚᱧᱪᱚᱵᱟᱨᱥᱤᱠᱤ ᱯᱚᱨᱤᱠᱚᱞᱯᱚᱱᱟ ᱢᱩᱪᱟᱹᱫ ᱨᱮ ᱧᱮᱞ ᱮᱱᱟ ᱢᱚᱴᱷᱮ 2.4% ᱜᱮ ᱦᱟᱢᱮᱴ ᱮᱱᱟ᱾ ᱫᱤᱥᱚᱢ ᱨᱮᱱᱟᱜ ᱠᱟᱹᱣᱰᱤ ᱜᱚᱱᱚᱝ ᱠᱚᱢᱮᱱ ᱠᱷᱟᱹᱛᱤᱨ ᱵᱟᱦᱨᱮ ᱫᱤᱥᱚᱢ ᱥᱟᱶᱛᱮ ᱵᱟᱹᱱᱤᱡᱽ ᱨᱮᱦᱚᱸ ᱵᱷᱟᱨᱚᱛ ᱫᱚᱭ ᱛᱟᱭᱚᱢ ᱮᱱᱟ᱾ ᱱᱚᱛᱮ ᱫᱤᱥᱚᱢ ᱨᱮᱱᱟᱜ ᱠᱟᱹᱣᱰᱤ ᱯᱩᱸᱡᱤ ᱦᱚᱸ ᱛᱷᱚᱲᱟᱭᱮᱱ ᱠᱷᱟᱹᱛᱤᱨ ᱱᱟᱣᱟ ᱠᱟᱭᱛᱮ ᱯᱩᱱᱟᱜ ᱯᱚᱧᱪᱚᱵᱟᱨᱥᱤᱠᱤ ᱯᱚᱨᱤᱠᱚᱞᱯᱚᱱᱟ ᱦᱟᱛᱟᱣ ᱦᱚᱸ ᱵᱟᱝ ᱜᱟᱱ ᱞᱮᱱᱟ᱾ ᱚᱱᱟ ᱠᱷᱟᱹᱛᱤᱨ 1966 ᱠᱷᱚᱱ 1969 ᱥᱟᱞ ᱫᱷᱟᱹᱵᱤᱡ ᱯᱮ ᱥᱮᱨᱢᱟ ᱞᱟᱹᱜᱤᱫ ᱥᱮᱨᱢᱟᱠᱤᱭᱟᱹ ᱯᱚᱨᱤᱠᱚᱞᱯᱚᱱᱟ ᱦᱟᱛᱟᱣ ᱮᱱᱟ, ᱡᱮᱞᱮᱠᱟ 1966 ᱠᱷᱚᱱ 67, 1967 ᱠᱷᱚᱱ 68 ᱟᱨ 1968 ᱠᱷᱚᱱ 1969 ᱥᱟᱞ ᱫᱷᱟᱹᱵᱤᱡ, ᱡᱟᱦᱟᱸ ᱫᱚ ᱯᱞᱮᱱ ᱦᱚᱞᱤᱰᱮ ᱠᱚ ᱢᱮᱛᱟᱜ ᱠᱟᱱᱟ᱾ ᱫᱤᱥᱚᱢ ᱨᱮ ᱥᱤᱨᱡᱟᱹᱣ ᱟᱠᱟᱱ ᱡᱚᱢᱟᱜ ᱧᱩᱣᱟᱜ ᱟᱠᱟᱞ ᱟᱹᱨᱩ ᱯᱷᱮᱨᱟᱣ ᱞᱟᱹᱜᱤᱫ ᱥᱮᱨᱢᱟᱠᱤᱭᱟᱹ ᱯᱚᱨᱤᱠᱚᱞᱯᱚᱱᱟ ᱨᱮᱦᱚᱸ ᱪᱟᱥᱵᱟᱥ ᱛᱚᱨᱟᱣ ᱨᱟᱠᱟᱵ ᱨᱮᱜᱮ ᱰᱷᱮᱨ ᱢᱮᱫ ᱞᱩᱛᱩᱨ ᱮᱢ ᱦᱩᱭ ᱮᱱᱟ᱾ ᱱᱚᱣᱟ ᱯᱚᱨᱤᱠᱚᱞᱯᱚᱱᱟ ᱨᱮ ᱯᱞᱮᱱ ᱦᱚᱞᱤᱰᱮ ᱠᱚ ᱢᱮᱛᱟᱜ ᱠᱟᱱᱟ᱾ ᱫᱤᱥᱚᱢ ᱨᱮ ᱥᱤᱨᱡᱟᱹᱣ ᱟᱠᱟᱱ ᱡᱚᱢᱟᱜ ᱧᱩᱣᱟᱜ ᱟᱠᱟᱞ ᱟᱹᱨᱩ ᱯᱷᱮᱨᱟᱣ ᱞᱟᱹᱜᱤᱫ ᱥᱮᱨᱢᱟᱠᱤᱭᱟᱹ ᱯᱚᱨᱤᱠᱚᱞᱯᱚᱱᱟ ᱨᱮᱦᱚᱸ ᱪᱟᱥᱵᱟᱥ ᱛᱚᱨᱟᱣ ᱨᱟᱠᱟᱵ ᱨᱮᱜᱮ ᱰᱷᱮᱨ ᱢᱮᱫ ᱞᱩᱛᱩᱨ ᱮᱢ ᱦᱩᱭ ᱮᱱᱟ᱾ ᱱᱚᱣᱟ ᱯᱚᱨᱤᱠᱚᱞᱯᱚᱱᱟ ᱨᱮ ᱫᱤᱥᱚᱢ ᱨᱮ ᱟᱱᱟᱡ ᱨᱮᱱᱟᱜ ᱟᱨᱡᱟᱣ ᱵᱟᱹᱭ ᱵᱟᱹᱭ ᱛᱮ ᱡᱟᱹᱥᱛᱤ ᱤᱫᱤ ᱮᱦᱚᱵ ᱮᱱᱟ᱾ ᱵᱷᱟᱨᱚᱛ ᱫᱤᱥᱚᱢ ᱨᱮ ᱪᱟᱥᱵᱟᱥ ᱞᱟᱦᱟᱱᱛᱤ ᱨᱮ ᱛᱟᱭᱚᱢ ᱫᱟᱨᱟᱢ ᱡᱟᱦᱟᱸ ᱜᱨᱤᱱ ᱨᱤᱵᱷᱚᱞᱩᱥᱚᱱ ᱦᱩᱭ ᱞᱮᱱᱟ, ᱚᱱᱟ ᱨᱮᱱᱟᱜ ᱤᱛᱟᱹ ᱫᱚ ᱱᱤᱭᱟᱹ ᱚᱠᱛᱚ ᱠᱷᱚᱱ ᱜᱮ ᱮᱨ ᱞᱮᱱᱟ ᱢᱮᱱᱛᱮ ᱞᱟᱹᱭ ᱜᱟᱱᱚᱜᱼᱟ᱾ ᱯᱞᱮᱱ ᱦᱚᱞᱤᱰᱮ ᱛᱟᱞᱟ ᱛᱮᱜᱮ ᱫᱤᱥᱚᱢ ᱨᱮᱱᱟᱜ ᱵᱷᱟᱸᱜᱩᱲ ᱟᱠᱟᱱ ᱠᱟᱹᱣᱰᱤ ᱟᱹᱨᱤ ᱛᱤᱸᱜᱩ ᱠᱮᱴᱮᱡᱚᱜ ᱮᱦᱚᱵ ᱮᱱᱟ᱾ ᱢᱮᱱ ᱜᱟᱱᱚᱜᱼᱟ, ᱱᱚᱣᱟ ᱥᱮᱨᱢᱟᱠᱤᱭᱟᱹ ᱯᱚᱨᱤᱠᱚᱞᱯᱚᱱᱟ ᱛᱟᱭᱚᱢ ᱠᱷᱚᱱ ᱜᱮ ᱵᱷᱟᱨᱚᱛ ᱫᱤᱥᱚᱢ ᱨᱮᱱᱟᱜ ᱞᱟᱦᱟᱱᱛᱤ ᱰᱟᱦᱟᱨ ᱫᱚ ᱥᱚᱡᱷᱮᱭᱮᱱᱟ᱾ ᱤᱱᱟᱹ ᱯᱚᱨ ᱠᱷᱚᱱ ᱜᱮ ᱵᱷᱟᱨᱚᱛ ᱫᱤᱥᱚᱢ ᱫᱚ ᱵᱟᱹᱭ ᱵᱟᱹᱭᱛᱮ ᱞᱟᱦᱟᱱᱛᱤ ᱰᱟᱦᱟᱨ ᱛᱮᱭ ᱞᱟᱦᱟ ᱤᱫᱤᱭᱮᱱᱟ᱾ ᱟᱸᱡᱚᱢ ᱠᱮᱫ ᱛᱟᱵᱚᱱᱟᱯᱮ ᱟᱡᱟᱫᱤ ᱠᱟ ᱚᱢᱨᱤᱛ ᱢᱚᱦᱳᱛᱥᱚᱵ ᱤᱫᱤ ᱠᱟᱛᱮᱫ ᱨᱩᱯᱟᱹᱞᱤ, ᱵᱷᱟᱨᱚᱛ ᱫᱤᱥᱚᱢ ᱨᱮᱭᱟᱜ ᱞᱟᱦᱟᱱᱛᱤ, ᱛᱮᱥᱟᱨ ᱦᱟᱹᱴᱤᱧ, ᱥᱟᱞ ᱫᱚ 1961 ᱠᱷᱚᱱ 1968᱾ ᱚᱞ ᱟᱠᱟᱫᱟᱭ ᱯᱨᱚᱯᱷᱮᱥᱟᱨ ᱥᱤᱵ ᱴᱷᱟᱠᱩᱨ ᱦᱮᱢᱵᱽᱨᱚᱢ, ᱥᱟᱯᱲᱟᱣ ᱟᱠᱟᱫᱟᱭ ᱱᱟᱣᱢᱤ ᱥᱟᱱᱛᱤ ᱦᱮᱢᱵᱽᱨᱚᱢ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱜᱤᱫᱽᱨᱟᱹ ᱠᱚᱣᱟᱜ ᱢᱟᱦᱟ ᱨᱮ ᱜᱤᱫᱽᱨᱟᱹ ᱠᱚᱣᱟᱜ ᱟᱠᱷᱲᱟ᱾ ᱥᱟᱯᱲᱟᱣ ᱨᱮᱫᱚ ᱠᱚ ᱛᱟᱦᱮᱱᱟ ᱨᱩᱥᱤᱠᱟ ᱢᱟᱱᱰᱣᱟ, ᱩᱛᱛᱚᱨᱯᱟᱲᱟ, ᱦᱩᱜᱽᱞᱤ᱾ ᱜᱟᱯᱟᱱ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾